ᱟᱞᱮ ᱫᱚ ᱯᱟᱵᱽᱞᱤᱠ ᱦᱚᱲ ᱠᱟᱱᱟᱞᱮ, ᱟᱞᱮ ᱫᱚ ᱠᱟᱹᱢᱤ ᱞᱟᱹᱜᱤᱫ ᱞᱮ ᱫᱩᱲᱩᱵ ᱟᱠᱟᱱᱟ᱾ ᱱᱩᱱᱟᱹᱜ ᱫᱤᱱ ᱞᱮ ᱛᱟᱦᱮᱸᱭᱮᱱᱟ, ᱟᱞᱮ ᱫᱚ ᱠᱟᱹᱢᱤ ᱵᱟᱭ ᱮᱢ ᱟᱠᱟᱫ ᱞᱮ ᱵᱷᱳᱨ ᱫᱚ ᱵᱟᱞᱮ ᱟᱬᱜᱚᱱᱟ᱾ ᱟᱞᱮᱭᱟᱜ ᱵᱩᱨᱩ ᱨᱮᱫᱚ, ᱟᱞᱮᱭᱟᱜ ᱡᱟᱭᱜᱟ ᱨᱮᱫᱚ ᱟᱞᱮ ᱫᱚ ᱱᱤᱭᱟᱹᱛᱤ ᱠᱟᱹᱢᱤ ᱫᱚᱨᱠᱟᱨ ᱟᱞᱮ ᱫᱚ᱾ ᱥᱟᱹᱜᱩᱱ ᱡᱚᱦᱟᱨ, ᱟᱯᱮ ᱯᱮ ᱧᱮᱞᱮᱜᱼᱟ ᱦᱚ ᱥᱟᱱᱛᱟᱲᱤ ᱱᱤᱭᱩᱡᱽ ᱟᱨ ᱤᱧ ᱨᱚᱢᱮᱥ᱾ ᱛᱮᱦᱮᱧ ᱵᱚ ᱦᱮᱡ ᱥᱮᱴᱮᱨ ᱟᱠᱟᱱᱟ ᱵᱟᱫᱟᱢ ᱯᱟᱦᱟᱲ ᱢᱟᱭᱱᱤᱝ᱾ ᱟᱨ ᱵᱟᱫᱟᱢ ᱯᱟᱦᱟᱲ ᱢᱟᱭᱱᱤᱝ ᱨᱮ ᱥᱨᱚᱢᱤᱠ ᱠᱚ 9 ᱛᱟᱹᱨᱤᱠᱷ ᱦᱤᱞᱳᱜ ᱠᱷᱚᱱ ᱠᱚ ᱫᱩᱲᱩᱵ ᱟᱠᱟᱱᱟ᱾ ᱢᱟᱭᱱᱤᱝ ᱨᱮᱭᱟᱜ ᱠᱟᱹᱢᱤ ᱠᱚ ᱵᱚᱱᱫ ᱟᱠᱟᱫᱼᱟ᱾ ᱟᱠᱚ ᱢᱟᱲᱟᱝ ᱠᱷᱚᱱ ᱠᱚ ᱫᱟᱹᱵᱤ ᱟᱹᱜᱩ ᱟᱠᱟᱫᱼᱟ ᱫᱚ ᱟᱞᱮ ᱯᱩᱱᱚᱨ ᱱᱤᱡᱩᱠᱛᱤ ᱮᱢᱟᱞᱮᱢ ᱢᱮᱱᱛᱮ, ᱢᱮᱱᱠᱷᱟᱱ ᱠᱳᱢᱯᱟᱱᱤ ᱵᱟᱞᱟ ᱱᱤᱡᱩᱠᱛᱤ ᱵᱟᱭ ᱮᱢᱟ ᱟᱠᱟᱫ ᱠᱚᱣᱟ᱾ ᱛᱚ ᱱᱚᱣᱟ ᱠᱚ ᱤᱫᱤ ᱠᱟᱛᱮᱫ ᱟᱠᱚ 9 ᱛᱟᱹᱨᱤᱠᱷ ᱦᱤᱞᱳᱜ ᱠᱷᱚᱱ ᱥᱤᱧ ᱟᱨ ᱧᱤᱫᱟᱹ ᱠᱚ ᱫᱩᱲᱩᱵ ᱟᱠᱟᱱᱟ ᱫᱷᱟᱨᱚᱱᱟ ᱨᱮ ᱟᱨ ᱢᱟᱭᱱᱤᱝ ᱟᱜ ᱴᱨᱟᱱᱥᱯᱳᱨᱴᱤᱝ ᱠᱚ ᱵᱚᱱᱫ ᱟᱠᱟᱫᱼᱟ᱾ ᱛᱚ ᱫᱮᱞᱟ ᱵᱚᱱ ᱩᱱᱠᱩ ᱥᱨᱚᱢᱤᱠ ᱠᱚ ᱡᱟᱦᱟᱸᱭ ᱠᱚ ᱫᱩᱲᱩᱵ ᱟᱠᱟᱱᱟ ᱩᱱᱠᱩ ᱴᱷᱮᱱ ᱠᱷᱚᱱ ᱜᱮᱵᱚ ᱵᱟᱰᱟᱭᱟ ᱪᱮᱫ ᱠᱷᱟᱹᱛᱤᱨ ᱠᱚ ᱫᱩᱲᱩᱵ ᱟᱠᱟᱱᱟ ᱟᱨ ᱪᱮᱫ ᱩᱱᱟᱹᱜ ᱚᱱᱠᱟ ᱥᱤᱧ ᱟᱨ ᱧᱤᱫᱟᱹ ᱠᱚ ᱫᱩᱲᱩᱵ ᱟᱠᱟᱱᱟ ᱢᱮᱱᱛᱮ᱾ ᱫᱮᱞᱟ ᱵᱚᱱ ᱮᱱᱫᱚ ᱵᱟᱝ ᱜᱷᱟᱹᱲᱤᱡ ᱠᱟᱛᱮᱫ ᱠᱩᱞᱤ ᱠᱚᱣᱟ ᱵᱚ᱾ ᱪᱮᱫ ᱞᱟᱹᱜᱤᱫ ᱯᱮ ᱫᱩᱲᱩᱵ ᱟᱠᱟᱱᱟ ᱱᱚᱰᱮ ᱫᱚ? ᱢᱟᱭᱱᱮᱥ ᱞᱟᱹᱜᱤᱫ᱾ ᱪᱮᱫ ᱛᱟᱯᱮ ᱫᱟᱹᱵᱤ ᱛᱟᱦᱮᱱ ᱠᱟᱱᱟ? ᱫᱟᱹᱵᱤ ᱟᱫᱚ ᱤᱭᱟᱹ ᱜᱟᱹᱰᱤ ᱛᱮ ᱯᱟᱭᱴᱤ ᱦᱚᱪᱚᱭ ᱛᱮᱱ ᱫᱚ ᱟᱞᱮ ᱠᱟᱜ ᱟᱹᱪᱩ ᱞᱮ ᱛᱟᱱᱟ᱾ ᱟᱭᱟᱨ ᱛᱮ ᱯᱟᱭᱴᱤ ᱠᱤᱱᱟ, ᱟᱭᱟᱨ ᱛᱮ? ᱦᱚᱸ, ᱯᱟᱭᱴᱤ ᱛᱮ ᱠᱤᱱᱟᱞᱮ᱾ ᱱᱟ ᱫᱚ ᱠᱟᱠᱚ ᱯᱟᱭᱴᱤ ᱯᱮ ᱛᱟᱱᱟ? ᱠᱟᱠᱚ ᱯᱟᱭᱴᱤ ᱦᱚᱪᱚ ᱞᱮ ᱛᱟᱱᱟ᱾ ᱪᱤᱢᱤᱱ ᱫᱤᱱ ᱛᱮ ᱱᱮᱛᱟᱨ ᱫᱚ ᱯᱮ ᱫᱩᱵᱮ ᱠᱟᱱᱟ? ᱵᱤᱥᱩ ᱫᱤᱱ ᱦᱚᱸ ᱵᱟᱭᱱᱟ, ᱢᱤᱫ ᱦᱟᱴ ᱟᱭᱟᱨ᱾ ᱢᱤᱫ ᱦᱟᱴ ᱟᱭᱟᱨ? ᱦᱚᱸ᱾ ᱪᱮᱫ ᱞᱟᱹᱜᱤᱫ ᱯᱮ ᱫᱩᱲᱩᱵ ᱟᱠᱟᱱᱟ? ᱟᱞᱮ ᱫᱚ ᱠᱟᱹᱢᱤ ᱵᱟᱭ ᱟᱹᱪᱩᱭᱮᱫ ᱞᱮ ᱫᱚ, ᱚᱱᱟ ᱠᱷᱟᱹᱛᱤᱨ ᱞᱮ ᱫᱩᱲᱩᱵ ᱟᱠᱟᱱᱟ᱾ ᱢᱟᱲᱟᱝ ᱱᱚᱰᱮ ᱯᱮ ᱠᱟᱹᱢᱤ ᱠᱟᱱ ᱛᱟᱦᱮᱸᱫ? ᱦᱚᱸ, ᱢᱟᱲᱟᱝ ᱞᱮ ᱠᱟᱹᱢᱤ ᱠᱟᱱᱟ ᱛᱟᱦᱮᱸᱫ᱾ ᱱᱤᱛᱚᱜ ᱫᱚ ᱠᱟᱹᱢᱤ ᱵᱟᱭ ᱮᱢᱚᱜ ᱠᱟᱱᱟ? ᱦᱚᱸ, ᱠᱟᱹᱢᱤ ᱵᱟᱭ ᱮᱢᱚᱜ ᱠᱟᱱᱟ᱾ ᱱᱚᱰᱮ ᱥᱤᱥᱤᱨ ᱨᱮ ᱨᱟᱵᱟᱝ ᱦᱚᱸ, ᱥᱤᱥᱤᱨ ᱨᱮ ᱨᱟᱵᱟᱝ ᱨᱮᱞᱮ ᱫᱩᱲᱩᱵ ᱟᱠᱟᱱᱟ᱾ ᱟᱨ ᱪᱮᱫ ᱪᱤᱠᱟᱹ ᱠᱟᱹᱢᱤ ᱵᱟᱭ ᱮᱢᱟ ᱞᱮᱭᱟ ᱟᱞᱮ᱾ ᱟᱨ ᱨᱟᱵᱟᱝ ᱮᱫ ᱞᱮᱭᱟ, ᱨᱟᱵᱟᱝ ᱛᱮᱜᱮᱞᱮ ᱫᱩᱲᱩᱵ ᱟᱠᱟᱱᱟ ᱟᱨ ᱨᱮᱸᱜᱮᱡ ᱡᱟᱞᱟ ᱛᱮ᱾ ᱱᱤᱛᱚᱜ ᱜᱮᱥᱮ ᱞᱮ ᱟᱹᱥᱩᱞᱚᱜ ᱠᱟᱱᱟ, ᱟᱨ ᱢᱤᱫ ᱫᱤᱱ ᱫᱚ ᱪᱮᱫ ᱞᱮ ᱪᱤᱠᱟᱹᱭᱟ ᱟᱞᱮ ᱫᱚ? ᱵᱟᱹᱞᱤ ᱯᱩᱛᱥᱟ ᱠᱮᱜᱼᱟ, ᱚᱛ ᱦᱟᱥᱟ ᱡᱚᱛᱚᱣᱟᱜ ᱵᱟᱹᱞᱤ ᱯᱩᱛ ᱪᱟᱵᱟ ᱠᱮᱜᱼᱟ᱾ ᱢᱮᱥᱤᱱ ᱛᱮ ᱠᱟᱹᱢᱤᱭᱮᱜᱼᱟ᱾ ᱢᱮᱥᱤᱱ ᱛᱮᱫᱚ ᱟᱞᱚᱭ ᱠᱟᱹᱢᱤ ᱢᱟ, ᱟᱞᱮ ᱫᱚ ᱦᱚᱲ ᱞᱮ ᱠᱟᱹᱢᱤᱭᱟ᱾ ᱵᱟᱧᱪᱟᱜᱼᱟ᱾ ᱪᱮᱫ ᱞᱟᱹᱜᱤᱫ ᱯᱮ ᱫᱩᱲᱩᱵ ᱟᱠᱟᱱᱟ ᱱᱚᱰᱮ ᱫᱚ? ᱱᱚᱰᱮ ᱢᱟᱭᱱᱤᱥ ᱠᱷᱟᱹᱛᱤᱨ ᱞᱮ ᱫᱩᱲᱩᱵ ᱟᱠᱟᱱᱟ᱾ ᱢᱟᱭᱱᱤᱥ ᱵᱟᱞᱟ ᱥᱮᱫᱟᱭ ᱠᱷᱚᱱᱟᱜ ᱞᱮ ᱠᱟᱹᱢᱤ ᱛᱟᱦᱮᱸ ᱫᱚ ᱞᱮᱵᱚᱨ ᱫᱩᱣᱟᱨᱟ ᱛᱮ, ᱱᱤᱛᱚᱜ ᱢᱟ ᱵᱟᱭ ᱠᱟᱹᱢᱤ ᱦᱚᱪᱚᱣᱟᱞᱮ ᱠᱟᱱᱟ, ᱢᱮᱥᱤᱱ ᱫᱩᱣᱟᱨᱟ ᱛᱮ ᱠᱟᱹᱢᱤᱭᱟᱭ ᱢᱮᱱᱮᱫᱼᱟᱭ᱾ ᱮᱱᱠᱷᱟᱱ ᱟᱞᱮ ᱱᱤᱭᱟᱹ ᱮᱨᱤᱭᱟ ᱦᱚᱲ ᱢᱮᱥᱤᱱ ᱛᱮ ᱡᱩᱫᱤ ᱠᱟᱹᱢᱤᱜᱼᱟ, ᱵᱟᱹᱫᱽ ᱵᱟᱹᱭᱦᱟᱹᱲ ᱦᱚᱸ ᱛᱟᱞᱮ ᱵᱟᱹᱞᱤ ᱯᱚᱛᱟᱭ ᱟᱨ ᱦᱚᱲ ᱦᱚᱸ ᱪᱮᱫ ᱞᱮᱠᱟ ᱨᱮᱞᱮ ᱟᱹᱥᱩᱞᱚᱜᱼᱟ? ᱢᱮᱥᱤᱱ ᱛᱮ ᱠᱟᱹᱢᱤ ᱠᱷᱟᱱ ᱢᱟ ᱟᱞᱮ ᱢᱟ ᱴᱟᱠᱟ ᱯᱩᱭᱥᱟᱹ ᱦᱚᱸ ᱵᱟᱞᱮ ᱠᱟᱢᱟᱣ ᱫᱟᱲᱮᱭᱟᱜᱼᱟ ᱟᱨ ᱨᱩᱣᱟᱹ ᱦᱟᱹᱥᱩ ᱦᱚᱸ ᱵᱤᱥᱛᱤᱜᱼᱟ, ᱫᱷᱩᱲᱤ ᱠᱚ ᱰᱤᱜᱽᱞᱟᱹᱜᱼᱟ, ᱵᱟᱹᱫᱽ ᱵᱟᱹᱭᱦᱟᱹᱲᱮ ᱛᱚᱯᱟᱭᱟ᱾ ᱚᱱᱟᱛᱮ ᱟᱫᱚ ᱟᱞᱮ ᱞᱮ ᱢᱮᱱᱮᱫᱼᱟ, ᱢᱮᱥᱤᱱ ᱛᱮᱫᱚ ᱵᱟᱵᱚᱱ ᱠᱟᱹᱢᱤ ᱦᱚᱪᱚᱣᱟᱜᱼᱟ, ᱞᱮᱵᱚᱨ ᱛᱮᱜᱮ ᱵᱚᱱ ᱠᱟᱹᱢᱤᱭᱟ ᱟᱨ ᱵᱚᱱᱫ ᱟᱞᱮ ᱵᱟᱝᱠᱷᱟᱱ ᱫᱚ᱾ ᱟᱫᱚ ᱱᱚᱣᱟ ᱠᱟᱛᱷᱟ ᱟᱯᱮ ᱥᱤᱧ ᱢᱟᱨᱥᱟᱞ ᱦᱚᱸ ᱫᱩᱲᱩᱵ ᱠᱟᱛᱮ ᱯᱮ ᱞᱟᱹᱭ ᱫᱟᱲᱮᱭᱟᱭᱟ ᱦᱩᱱᱟᱹᱝ, ᱧᱤᱫᱟᱹ ᱦᱚᱸ ᱪᱮᱫ ᱞᱟᱹᱜᱤᱫ ᱫᱩᱲᱩᱵ ᱫᱚᱨᱠᱟᱨ ᱮᱱᱟ? ᱧᱤᱫᱟᱹ ᱡᱩᱫᱤ ᱵᱟᱞᱮ ᱫᱩᱲᱩᱵ ᱦᱚᱪᱚᱣᱟᱜᱼᱟ, ᱧᱤᱫᱟᱹ ᱡᱩᱫᱤ ᱵᱟᱞᱮ ᱛᱟᱦᱮᱱᱟ, ᱮᱱᱠᱷᱟᱱ ᱯᱩᱞᱤᱥ ᱠᱚ ᱦᱤᱡᱩᱜᱼᱟ, ᱜᱚᱴᱟ ᱠᱚ ᱜᱷᱮᱨᱟᱣ ᱞᱮᱭᱟ᱾ ᱟᱞᱮ ᱵᱟᱠᱚ ᱥᱩᱨ ᱦᱚᱪᱚᱣᱟᱞᱮᱭᱟ᱾ ᱟᱞᱮ ᱢᱤᱫ ᱫᱷᱟᱣ ᱠᱚ ᱵᱷᱮᱱ ᱵᱷᱟᱸᱜᱚᱲ ᱠᱮᱫ ᱞᱮᱠᱷᱟᱱ ᱵᱟᱠᱚ ᱥᱩᱨ ᱦᱚᱪᱚᱣᱟᱞᱮᱭᱟ᱾ ᱚᱱᱟ ᱠᱷᱟᱹᱛᱤᱨ ᱥᱤᱧ ᱧᱤᱫᱟᱹ ᱞᱮ ᱦᱚᱨᱦᱚᱭᱮᱜᱼᱟ, ᱵᱤᱞᱠᱩᱞ ᱜᱮ ᱵᱟᱞᱮ ᱠᱟᱹᱢᱤ ᱦᱚᱪᱚᱣᱟᱜᱼᱟ᱾ ᱟᱨ ᱵᱟᱞᱮ ᱠᱟᱹᱢᱤ ᱩᱛᱟᱹᱨ ᱦᱚᱪᱚᱣᱟᱭᱟ, ᱱᱚᱰᱮ ᱫᱚ ᱵᱟᱞᱮ ᱠᱷᱩᱞᱟᱹᱣ ᱦᱚᱪᱚᱣᱟᱞᱮ᱾ ᱡᱩᱫᱤ ᱵᱟᱭ ᱟᱹᱪᱩᱨ ᱞᱮᱭᱟ, ᱮᱱᱠᱷᱟᱱ ᱫᱚ ᱵᱟᱞᱮ ᱠᱟᱹᱢᱤ ᱦᱚᱪᱚᱣᱟᱭᱟ᱾ ᱟᱨ ᱢᱟᱹᱱᱤᱥ ᱡᱩᱫᱤ ᱠᱷᱩᱞᱟᱹᱜᱼᱟ, ᱵᱩᱨᱩ ᱛᱟᱞᱮ ᱨᱟᱹᱯᱩᱫᱚᱜᱼᱟ, ᱱᱚᱣᱟ ᱮᱨᱤᱭᱟ ᱦᱚᱲ ᱵᱟᱞᱮ ᱟᱹᱥᱩᱞ ᱫᱟᱲᱮᱭᱟᱜᱼᱟ᱾ ᱮᱱᱠᱷᱟᱱ ᱥᱤᱫᱷᱟᱹ ᱥᱤᱫᱷᱟᱹ ᱠᱟᱛᱷᱟ, ᱠᱟᱹᱢᱤ ᱡᱩᱫᱤ ᱵᱟᱢ ᱮᱢᱟ ᱞᱮᱭᱟ, ᱮᱱᱠᱷᱟᱱ ᱢᱟᱭᱱᱤᱥ ᱵᱚᱱᱫ ᱢᱮ᱾ ᱦᱚᱸ, ᱠᱟᱹᱢᱤ ᱡᱩᱫᱤ ᱵᱟᱭ ᱮᱢᱟ ᱞᱮᱭᱟ, ᱢᱟᱭᱱᱤᱥ ᱜᱮ ᱯᱩᱨᱟᱹ ᱞᱮ ᱵᱚᱱᱫ ᱩᱛᱟᱹᱨᱮᱭᱟ ᱟᱨ ᱠᱟᱹᱢᱤ ᱜᱮ ᱵᱟᱞᱮ ᱠᱟᱹᱢᱤ ᱦᱚᱪᱚᱭᱟ᱾ ᱪᱮᱫ ᱠᱷᱟᱹᱛᱤᱨ ᱱᱚᱰᱮ ᱯᱮ ᱫᱩᱲᱩᱵ ᱟᱠᱟᱱᱟ? ᱟᱞᱮ ᱠᱟᱹᱢᱤ ᱞᱮ ᱠᱷᱚᱡᱚᱜ ᱠᱟᱱᱟ ᱮᱴᱟᱜ ᱠᱳᱢᱯᱟᱱᱤ ᱠᱷᱚᱱ᱾ ᱱᱚᱣᱟ ᱫᱚ ᱢᱟ ᱥᱤᱧ ᱢᱟᱨᱥᱟᱞ ᱦᱚᱸ ᱱᱚᱣᱟ ᱠᱟᱛᱷᱟ ᱦᱮᱡ ᱠᱟᱛᱮ ᱯᱮ ᱢᱮᱱ ᱫᱟᱲᱮᱭᱟᱭᱟ, ᱧᱤᱫᱟᱹ ᱪᱮᱫ ᱞᱟᱹᱜᱤᱫ ᱯᱮ ᱫᱩᱲᱩᱵ ᱟᱠᱟᱱᱟ ᱱᱚᱣᱟ ᱥᱤᱥᱤᱨ ᱨᱮ? ᱟᱫᱚ ᱱᱚᱝᱠᱟ ᱛᱮ ᱟᱞᱮ ᱵᱟᱭ ᱠᱷᱟᱹᱛᱤᱨ ᱟᱞᱮ ᱠᱟᱱᱟ, ᱮᱱᱠᱷᱟᱱ ᱢᱟ ᱥᱤᱧ ᱧᱤᱫᱟᱹ ᱠᱷᱟᱴᱟᱣ ᱛᱮᱜᱮ ᱦᱩᱭ ᱟᱞᱮ ᱠᱟᱱᱟ᱾ ᱛᱤᱥ ᱠᱷᱚᱱ ᱯᱮ ᱱᱚᱝᱠᱟ ᱯᱮ ᱫᱷᱟᱨᱚᱱᱟ ᱟᱹᱜᱩᱭᱮᱫᱼᱟ? ᱚᱱᱠᱟ ᱫᱚ ᱱᱚᱰᱮ ᱫᱚ 5 ᱫᱤᱱ ᱦᱩᱭᱮᱱᱟ᱾ ᱫᱤᱱ ᱵᱮᱲᱟ 5 ᱫᱤᱱ, ᱧᱤᱫᱟᱹ 5 ᱫᱤᱱ᱾ ᱟᱨ ᱱᱚᱣᱟ ᱢᱟᱲᱟᱝ ᱠᱷᱚᱱ ᱚᱠᱟ ᱨᱮᱯᱮ ᱚᱱᱠᱟ ᱯᱮ ᱫᱷᱟᱨᱚᱱᱟ ᱨᱮᱯᱮ ᱫᱩᱲᱩᱵ ᱞᱮᱱᱟ? ᱵᱞᱚᱠ ᱨᱮ᱾ ᱪᱮᱫ ᱞᱟᱹᱜᱤᱫ ᱯᱮ ᱫᱩᱲᱩᱵ ᱟᱠᱟᱱᱟ ᱱᱚᱰᱮ ᱫᱚ? ᱱᱚᱰᱮ ᱟᱞᱮ ᱠᱟᱹᱢᱤ ᱠᱷᱟᱹᱛᱤᱨ ᱞᱮ ᱫᱩᱲᱩᱵ ᱟᱠᱟᱱᱟ᱾ ᱠᱟᱹᱢᱤ ᱵᱟᱭ ᱟᱹᱪᱩᱭᱮᱫ ᱞᱮᱭᱟ, ᱟᱞᱮ ᱠᱷᱟᱱ ᱵᱟᱭ ᱟᱹᱪᱩᱭᱮᱫ ᱞᱮᱭᱟ, ᱟᱨ ᱜᱟᱹᱰᱤ ᱪᱮᱫ ᱠᱷᱟᱹᱛᱤᱨ ᱟᱬᱜᱚ ᱨᱟᱠᱟᱵ? ᱟᱡ ᱫᱚ ᱠᱟᱹᱢᱤ ᱫᱚᱭ ᱪᱟᱹᱞᱩᱭᱮᱫ ᱜᱮᱭᱟ, ᱦᱟᱱᱛᱮ ᱯᱟᱨᱚᱢᱟ ᱢᱟᱞ, ᱟᱨ ᱟᱞᱮ ᱠᱷᱟᱱ ᱫᱚ ᱵᱟᱝᱟ, ᱞᱮᱵᱚᱨ ᱵᱟᱭ ᱟᱹᱪᱩ ᱠᱚᱣᱟ᱾ ᱚᱱᱟ ᱠᱷᱟᱹᱛᱤᱨ ᱞᱮ ᱫᱩᱲᱩᱵ ᱟᱠᱟᱱᱟ᱾ ᱱᱚᱣᱟ ᱠᱟᱛᱷᱟ ᱢᱟ ᱟᱯᱮ ᱥᱤᱧ ᱢᱟᱨᱥᱟᱞ ᱦᱚᱸ ᱥᱮᱱ ᱠᱟᱛᱮ ᱯᱮ ᱢᱮᱱ ᱫᱟᱲᱮᱭᱟᱭᱟ, ᱧᱤᱫᱟᱹ ᱥᱤᱥᱤᱨ ᱨᱮᱯᱮ ᱫᱩᱲᱩᱵ ᱠᱟᱱᱟ᱾ ᱧᱤᱫᱟᱹ ᱥᱤᱥᱤᱨ ᱨᱮᱞᱮ ᱫᱩᱲᱩᱵ ᱠᱟᱱ ᱜᱮᱭᱟ, ᱨᱟᱵᱟᱝ ᱠᱚ ᱵᱟᱭ ᱨᱟᱵᱟᱝ ᱮᱫ ᱞᱮᱭᱟ, ᱨᱮᱸᱜᱮᱡ ᱡᱟᱞᱟᱛᱮ ᱟᱨ ᱚᱠᱟᱨᱮ ᱨᱟᱵᱟᱝ ᱮᱫ ᱞᱮᱭᱟ? ᱨᱟᱵᱟᱝ ᱠᱚ ᱵᱟᱞᱮ ᱠᱷᱟᱹᱛᱤᱨᱟᱜ ᱠᱟᱱᱟ᱾ ᱩᱭᱩ ᱠᱚ ᱟᱹᱜᱩ ᱟᱛᱮ ᱞᱮ ᱫᱩᱲᱩᱵ ᱟᱠᱟᱱ ᱜᱮᱭᱟ᱾ ᱟᱞᱮ ᱦᱩᱱᱟᱹᱝ ᱠᱟᱹᱢᱤ ᱟᱹᱪᱩ ᱞᱮᱠᱷᱟᱱ ᱵᱟᱞᱮ ᱫᱩᱲᱩᱵᱼᱟ᱾ ᱢᱟᱲᱟᱝ ᱠᱷᱚᱱ ᱫᱚ ᱛᱤᱱᱟᱹᱜ ᱥᱮᱨᱢᱟ ᱜᱟᱱ ᱱᱚᱰᱮ ᱯᱮ ᱠᱟᱹᱢᱤ ᱟᱹᱜᱩᱭᱮᱫ ᱛᱟᱦᱮᱸᱫ? ᱠᱟᱹᱢᱤ ᱟᱠᱟᱫ ᱟᱞᱮ ᱚᱱᱠᱟ ᱫᱚ, ᱟᱫᱚ ᱤᱧ ᱫᱚ 12 ᱵᱚᱨᱥᱚ ᱜᱟᱱᱤᱧ ᱠᱟᱹᱢᱤ ᱟᱠᱟᱫᱼᱟ᱾ ᱱᱚᱰᱮ ᱪᱮᱫ ᱞᱟᱹᱜᱤᱫ ᱯᱮ ᱫᱩᱲᱩᱵ ᱟᱠᱟᱱᱟ? ᱱᱚᱰᱮ ᱫᱚ ᱵᱟᱹᱵᱩ ᱫᱩᱲᱩᱵ ᱟᱠᱟᱱᱟᱞᱮ ᱟᱞᱮ ᱫᱚ ᱱᱚᱣᱟ ᱠᱟᱹᱢᱤ ᱠᱷᱟᱹᱛᱤᱨ ᱛᱮ᱾ ᱟᱹᱞᱤᱧ ᱢᱟ ᱱᱚᱣᱟ ᱢᱤᱫ ᱦᱮᱡ ᱛᱟᱦᱟᱨ ᱠᱷᱚᱱᱟᱜ ᱠᱟᱹᱢᱤ ᱟᱹᱜᱩ ᱟᱠᱟᱫ ᱞᱤᱧ᱾ ᱢᱟᱲᱟᱝ ᱠᱤᱱ ᱛᱟᱦᱮᱸ ᱠᱟᱱᱟ ᱨᱟᱫᱷᱟ ᱢᱤᱥᱨᱚ, ᱨᱟᱫᱷᱟ ᱵᱟᱹᱵᱩ ᱟᱨ ᱜᱷᱚᱱᱚᱥᱚᱢ ᱢᱤᱥᱨᱚ᱾ ᱚᱸᱰᱮ ᱠᱷᱚᱱ ᱞᱮ ᱠᱟᱹᱢᱤ ᱟᱹᱜᱩ ᱟᱠᱟᱫ, ᱩᱱ ᱡᱚᱦᱚᱜ ᱦᱚᱸ ᱵᱮᱥ ᱜᱮᱞᱮ ᱠᱟᱹᱢᱤ ᱟᱹᱜᱩ ᱟᱠᱟᱫᱼᱟ᱾ ᱛᱟᱨᱯᱚᱨᱮ ᱟᱨᱚ ᱫᱚᱦᱲᱟᱭ ᱤᱫᱤ ᱠᱮᱜᱼᱟ, ᱩᱱ ᱡᱚᱦᱚᱜ ᱦᱚᱸᱞᱮ ᱵᱮᱥ ᱜᱮᱞᱮ ᱠᱟᱹᱢᱤ ᱟᱠᱟᱫ᱾ ᱱᱤᱛᱚᱜ ᱠᱟᱹᱢᱤ ᱠᱷᱩᱞᱟᱹ ᱠᱮᱜᱼᱟ ᱟᱨ ᱠᱟᱹᱢᱤ ᱪᱮᱫᱟᱜ ᱵᱟᱭ ᱦᱚᱪᱚᱭᱮᱫ ᱞᱮᱭᱟ? ᱟᱨ ᱚᱱᱟ ᱠᱷᱟᱹᱛᱤᱨ ᱛᱮ ᱱᱚᱣᱟ ᱫᱚ ᱱᱚᱣᱟ ᱞᱮ ᱵᱚᱱᱫ ᱟᱠᱟᱫ ᱞᱮ, ᱟᱞᱮ ᱟᱹᱣᱨᱤ ᱰᱤᱥᱟᱭᱤᱰ ᱫᱷᱟᱹᱨᱤᱡ ᱫᱚ ᱱᱚᱣᱟ ᱠᱷᱟᱫᱟᱱ ᱫᱚ ᱵᱟᱞᱮ ᱠᱷᱩᱞᱟᱹ ᱦᱚᱪᱚᱭᱟ ᱟᱨ ᱵᱟᱞᱮ ᱪᱟᱹᱞᱩ ᱦᱚᱪᱚᱭᱟ᱾ ᱟᱨ ᱟᱞᱮ ᱡᱩᱫᱤ ᱟᱹᱪᱩ ᱠᱮᱫ ᱞᱮᱭᱟᱭ, ᱮᱱᱠᱷᱟᱱ ᱫᱚᱞᱮ ᱠᱟᱹᱢᱤ ᱦᱚᱪᱚᱭᱟ ᱟᱨ ᱵᱟᱝᱠᱷᱟᱱ ᱫᱚ ᱵᱟᱝᱟ᱾ ᱠᱳᱢᱯᱟᱱᱤ ᱵᱟᱞᱟ ᱢᱟᱭ ᱢᱮᱱᱮᱫᱼᱟ, ᱠᱤᱪᱷᱤ ᱚᱥᱛᱨᱚ ᱥᱚᱥᱛᱨᱚ ᱥᱟᱵ ᱠᱟᱛᱮᱫ ᱟᱹᱞᱤᱧᱟᱜ ᱢᱟᱭᱤᱱᱥ ᱵᱷᱤᱛᱤᱨ ᱨᱮᱠᱚ ᱵᱤᱥᱨᱩᱝᱠᱷᱚᱞᱟᱭᱮᱫᱼᱟ ᱢᱮᱱᱛᱮ᱾ ᱦᱤᱡᱩᱜ ᱢᱟᱭ, ᱧᱮᱞ ᱤᱫᱤ ᱞᱮᱢᱟᱭ᱾ ᱪᱮᱫ, ᱦᱳᱭ, ᱥᱤᱥᱤ ᱠᱮᱢᱮᱨᱟ ᱯᱷᱤᱴᱤᱝ ᱟᱠᱟᱱᱟ ᱪᱮ ᱛᱟᱭ ᱵᱟᱝᱟ? ᱟᱨ ᱧᱮᱞ ᱤᱫᱤ ᱞᱮᱢᱟᱭ, ᱮᱠᱮᱱ ᱛᱤ ᱛᱮᱞᱮ ᱫᱩᱲᱩᱵ ᱟᱠᱟᱱᱟ ᱪᱮ ᱞᱮ, ᱪᱮ ᱚᱥᱛᱨᱚ ᱥᱟᱵ ᱠᱟᱛᱮ ᱞᱮ ᱫᱩᱲᱩᱵ ᱟᱠᱟᱱᱟ? ᱥᱚᱨᱠᱟᱨ ᱫᱚ ᱤᱱᱟᱹᱜ ᱠᱟᱬᱟ ᱜᱮᱭᱟ ᱪᱮ ᱟᱞᱮ ᱵᱟᱭ ᱧᱟᱢᱮᱫ ᱞᱮ? ᱱᱚᱜᱼᱚᱭ ᱛᱮᱦᱮᱧ ᱢᱮᱥᱟᱛᱮ ᱢᱟᱱᱮ 5 ᱫᱤᱱ 4 ᱨᱟᱛᱤ ᱦᱩᱭᱮᱱᱟ ᱧᱤᱫᱟᱹ᱾ ᱟᱨ ᱮᱱᱛᱮ ᱨᱮᱦᱚᱸ ᱟᱡᱟᱜ ᱵᱟᱭ ᱰᱤᱥᱟᱭᱤᱰ ᱟᱞᱮ, ᱛᱤᱱᱟᱹᱜ ᱫᱤᱱ ᱟᱡ ᱵᱟᱭ ᱰᱤᱥᱟᱭᱤᱰ ᱟᱞᱮ, ᱤᱱᱟᱹᱜ ᱫᱷᱟᱹᱨᱤᱡ ᱱᱚᱰᱮ ᱞᱮ ᱫᱩᱲᱩᱵ ᱠᱚᱜᱼᱟ ᱞᱮ ᱱᱚᱣᱟ ᱵᱩᱨᱩ ᱨᱮ᱾ ᱠᱩᱞ ᱵᱟᱱᱟ, ᱵᱤᱧ ᱠᱤᱫᱤᱧ ᱡᱚᱛᱚ ᱠᱚ ᱚᱲᱟᱜ ᱫᱩᱣᱟᱹᱨ ᱵᱟᱹᱜᱤᱭᱟᱛᱮ ᱱᱚᱰᱮ ᱞᱮ ᱦᱮᱡ ᱟᱠᱟᱱᱟᱞᱮ᱾ ᱵᱤᱧ ᱠᱤᱫᱤᱧ ᱠᱚ ᱪᱤᱞᱤ ᱦᱚᱸ ᱵᱟᱞᱮ ᱵᱚᱨᱚ ᱟᱠᱚ ᱠᱟᱱᱟ ᱞᱟᱡ ᱡᱟᱞᱟᱛᱮ᱾ ᱩᱱ ᱫᱤᱱᱮ ᱟᱡ ᱮ ᱛᱟᱦᱮᱸ ᱟᱠᱟᱱᱟ, ᱥᱟᱢᱱᱟ ᱥᱟᱢᱱᱤ ᱠᱟᱛᱷᱟ ᱠᱟᱛᱮ ᱞᱮ ᱠᱟᱹᱢᱤ ᱟᱹᱜᱩ ᱟᱠᱟᱫᱼᱟ᱾ ᱟᱨ ᱱᱤᱛᱚᱜ ᱠᱷᱟᱱ ᱫᱚ ᱪᱮᱫᱟᱜ ᱟᱞᱮ ᱵᱚᱨᱚ ᱟᱞᱮ ᱠᱟᱱᱟᱭ? ᱟᱡ ᱢᱟ ᱟᱡ ᱨᱮᱱ ᱦᱚᱯᱚᱱ ᱠᱟᱱᱟᱞᱮ, ᱢᱟᱲᱟᱝ ᱠᱷᱚᱱᱮ ᱢᱮᱱ ᱟᱠᱟᱫ ᱞᱮᱭᱟ, ᱟᱯᱮ ᱠᱟᱛᱷᱟ ᱠᱚᱛᱮ ᱟᱞᱚᱯᱮ ᱪᱟᱞᱟᱜᱼᱟ ᱟᱨ ᱤᱧ ᱟᱹᱪᱩ ᱯᱮ ᱜᱤᱭᱟᱹᱧ᱾ ᱟᱨ ᱱᱤᱛᱚᱜ ᱠᱩᱞᱟᱹ ᱠᱮᱫ ᱟᱨ ᱪᱮᱫᱟᱜ ᱵᱟᱭ ᱟᱹᱪᱩ ᱞᱟᱜ ᱞᱮᱭᱟ? ᱚᱱᱟ ᱠᱷᱟᱹᱛᱤᱨ ᱱᱚᱣᱟ ᱞᱮ ᱵᱚᱱᱫ ᱟᱠᱟᱫᱼᱟ ᱞᱮ᱾ ᱟᱨ ᱵᱟᱭ ᱟᱹᱪᱩ ᱟᱠᱟᱫ ᱞᱮ ᱵᱷᱳᱨ ᱫᱚ ᱢᱟᱞ ᱫᱚ ᱵᱟᱞᱮ ᱟᱬᱜᱚ ᱦᱚᱪᱚ ᱟᱭᱟ᱾ ᱱᱚᱰᱮ ᱥᱤᱧ ᱟᱨ ᱧᱤᱫᱟᱹ ᱪᱮᱫ ᱠᱷᱟᱹᱛᱤᱨ ᱯᱮ ᱫᱩᱲᱩᱵ ᱟᱠᱟᱱᱟ? ᱟᱞᱮ ᱫᱚ ᱠᱟᱹᱢᱤ ᱠᱷᱟᱹᱛᱤᱨ ᱛᱮᱞᱮ ᱫᱩᱲᱩᱵ ᱟᱠᱟᱱᱟ᱾ ᱢᱟᱲᱟᱝ ᱛᱟᱦᱮᱱ ᱠᱟᱹᱢᱤ ᱟᱹᱜᱩ ᱞᱮᱫᱼᱟ ᱞᱮ ᱛᱟᱦᱮᱸᱫ ᱢᱟᱲᱟᱝ ᱠᱳᱢᱯᱟᱱᱤ ᱴᱷᱮᱱ᱾ ᱡᱟᱦᱳ, ᱜᱤᱫᱽᱨᱟᱹ ᱮᱨᱟ, ᱦᱚᱯᱚᱱ ᱮᱨᱟ, ᱢᱤᱥᱨᱟ ᱡᱚᱛᱚ ᱛᱟᱦᱮᱸᱫ ᱨᱟᱹᱥᱠᱟᱹ ᱛᱮᱜᱮ ᱢᱟᱱᱮ ᱠᱟᱹᱢᱤ ᱤᱭᱟᱹ ᱠᱟᱛᱮ ᱞᱮ ᱪᱚᱲᱟᱣ ᱪᱚᱯᱲᱟᱜ ᱠᱟᱱ ᱛᱟᱦᱮᱸᱫ᱾ ᱛᱚ ᱱᱤᱛᱚᱜ ᱱᱚᱜᱼᱚᱭ 26/5/2020 ᱠᱷᱚᱱ ᱱᱟᱦᱟᱜ ᱮ ᱵᱚᱱᱫ ᱟᱠᱟᱫ ᱞᱮᱭᱟ ᱠᱟᱹᱢᱤ᱾ ᱟᱨ ᱱᱤᱛᱚᱜ ᱢᱟ ᱠᱟᱹᱢᱤ ᱡᱩᱫᱤ ᱢᱟᱱᱮ ᱢᱟᱲᱟᱝ ᱟᱜ ᱠᱟᱹᱢᱤ ᱞᱮᱠᱟᱜᱮ ᱵᱟᱭ ᱫᱚᱲᱦᱟᱭ ᱮᱢ ᱨᱩᱣᱟᱹᱲ ᱟᱞᱮᱭᱟ, ᱮᱱᱠᱷᱟᱱ ᱢᱟ ᱟᱹᱰᱤ ᱡᱳᱨ ᱞᱮ ᱢᱩᱥᱠᱤᱞᱚᱜᱼᱟ᱾ ᱟᱨ ᱱᱚᱣᱟ ᱟᱵᱚ ᱮᱞᱟᱠᱟ ᱨᱮ ᱱᱚᱛᱮ ᱨᱮᱢᱟ ᱟᱞᱮ ᱱᱚᱛᱮ ᱨᱮ ᱪᱮᱫ ᱦᱚᱸ ᱚᱱᱠᱟ ᱤᱭᱟᱹ ᱠᱚᱢᱟ ᱠᱟᱹᱨᱠᱷᱟᱱᱟ ᱠᱚ ᱵᱟᱹᱪᱩᱜ ᱟᱱᱟ᱾ ᱮᱱᱠᱷᱟᱱ ᱮᱨᱟ ᱦᱚᱯᱚᱱ ᱮᱨᱟ ᱟᱹᱥᱩᱞ ᱠᱚ ᱞᱟᱹᱜᱤᱫ ᱛᱮ ᱟᱹᱰᱤ ᱠᱚᱥᱴᱚ ᱞᱮ ᱵᱩᱡᱷᱟᱹᱣᱮᱫᱼᱟ᱾ ᱟᱫᱚ ᱚᱱᱟᱛᱮ ᱱᱚᱜᱼᱚᱭ ᱛᱮᱦᱮᱧ ᱥᱟᱞᱟᱜ ᱢᱟᱱᱮ ᱢᱟᱱᱮ ᱢᱚᱝᱜᱚᱞᱵᱟᱨ ᱦᱤᱞᱳᱜ ᱠᱷᱚᱱᱟᱜ ᱞᱮ ᱫᱩᱲᱩᱵ ᱟᱠᱟᱱᱟᱞᱮ᱾ ᱱᱤᱛᱚᱜ ᱫᱚᱦᱲᱟ ᱠᱟᱹᱢᱤ ᱡᱚᱵ ᱛᱚᱠ ᱢᱟᱱᱮ ᱵᱟᱭ ᱢᱮᱥᱟ ᱨᱩᱣᱟᱹᱲ ᱞᱮᱭᱟ, ᱮᱱᱠᱷᱟᱱ ᱫᱚ ᱱᱟᱦᱟᱜ ᱱᱚᱝᱠᱟ ᱫᱩᱲᱩᱵ ᱟᱠᱟᱱ ᱨᱮᱜᱮ ᱞᱮ ᱛᱟᱦᱮᱱ ᱠᱚᱜᱼᱟ ᱱᱟᱦᱟᱜ᱾ ᱠᱳᱢᱯᱟᱱᱤ ᱵᱟᱞᱟ ᱢᱟᱭ ᱢᱮᱱᱮᱫᱼᱟ ᱠᱤᱪᱷᱩ ᱚᱥᱛᱨᱚ ᱥᱚᱥᱛᱨᱚ ᱥᱟᱵ ᱠᱟᱛᱮᱫ ᱠᱚ ᱵᱤᱥᱨᱚᱝᱠᱷᱚᱲᱟᱭᱮᱫᱼᱟ ᱤᱧᱟᱹᱜ ᱢᱟᱭᱱᱤᱥ ᱵᱷᱤᱛᱤᱨ ᱨᱮ᱾ ᱩᱠᱩᱨᱤᱡ, ᱚᱱᱠᱟ ᱢᱟᱛᱚ ᱵᱟᱝᱟ᱾ ᱚᱱᱠᱟ ᱡᱩᱫᱤ ᱤᱭᱟᱹ ᱠᱟᱱᱟ, ᱚᱱᱟ ᱦᱚᱸ ᱚᱱᱠᱟ ᱢᱮᱱᱛᱮ ᱜᱮ ᱪᱤᱴᱷᱤ ᱠᱚᱭ ᱮᱢᱟ ᱟᱞᱮ ᱠᱟᱱᱟ ᱡᱮ ᱵᱟᱝᱟ ᱟᱯᱮ ᱱᱚᱝᱠᱟ ᱱᱚᱝᱠᱟ ᱜᱩᱱᱰᱟᱜᱤᱨᱫᱤ ᱯᱮ ᱠᱟᱹᱢᱤ ᱠᱟᱱᱟ᱾ ᱛᱚ ᱟᱞᱮ ᱢᱟ ᱚᱱᱠᱟ ᱢᱟ ᱪᱮᱫ ᱦᱚᱸ ᱵᱟᱞᱮ ᱥᱟᱵ ᱟᱠᱟᱫᱼᱟ, ᱚᱥᱛᱨᱚ ᱥᱚᱥᱛᱨᱚ ᱞᱮᱠᱟᱱ ᱡᱤᱱᱤᱥ ᱠᱚᱢᱟ ᱢᱤᱫᱴᱟᱜ ᱜᱟᱱ ᱢᱮᱱ ᱞᱮᱠᱷᱟᱱ ᱴᱷᱮᱸᱜᱟ ᱦᱚᱸ ᱴᱷᱮᱸᱜᱟ ᱵᱟᱞᱮ ᱥᱟᱵ ᱟᱠᱟᱫᱼᱟ᱾ ᱛᱚ ᱫᱚᱨᱠᱟᱨ ᱯᱟᱲᱟᱜᱼᱟ ᱚᱱᱠᱟ ᱡᱩᱫᱤ ᱟᱡ ᱮ ᱟᱥᱟᱭᱮᱫᱼᱟ, ᱚᱱᱟ ᱤᱫᱤ ᱠᱟᱛᱮ ᱟᱞᱮ ᱮᱯᱞᱤᱠᱮᱥᱚᱱ ᱞᱮ ᱮᱢ ᱠᱮᱜᱼᱟ ᱟᱞᱮ ᱦᱚᱸ ᱛᱷᱟᱱᱟ ᱨᱮ, ᱱᱚᱝᱠᱟᱭ ᱫᱚᱥᱮᱫ ᱞᱮᱭᱟ ᱪᱮ ᱵᱤᱱ ᱫᱚᱥ ᱨᱮ ᱢᱟᱱᱮ ᱜᱩᱱᱰᱟᱜᱤᱨᱫᱤ, ᱢᱟᱱᱮ ᱦᱟᱱᱟ ᱱᱚᱣᱟ ᱚᱥᱛᱨᱚ ᱥᱚᱥᱛᱨᱚ ᱥᱟᱵᱮᱫᱼᱟ ᱯᱮ ᱢᱮᱱᱛᱮ᱾ ᱛᱚ ᱡᱩᱫᱤ ᱚᱱᱟ ᱛᱮᱞᱮ ᱟᱞᱮ ᱦᱚᱸ ᱩᱭᱦᱟᱹᱨ ᱵᱟᱲᱟ ᱠᱟᱛᱮ ᱤᱭᱟᱹ ᱠᱟᱛᱮ ᱞᱮ ᱚᱞ ᱛᱚᱞ ᱠᱟᱛᱮ ᱞᱮ ᱮᱢ ᱠᱮᱜᱼᱟ ᱛᱷᱟᱱᱟ ᱨᱮ, ᱵᱟᱝᱟ ᱡᱩᱫᱤ ᱟᱢ ᱯᱨᱚᱠᱩᱛ ᱨᱮ ᱟᱞᱮ ᱜᱩᱱᱰᱟᱜᱤᱨᱫᱤᱢ ᱫᱚᱥᱮᱫ ᱞᱮᱭᱟ ᱮᱱᱠᱷᱟᱱ ᱢᱟ ᱚᱯᱷᱤᱥ ᱨᱮᱢᱟ ᱥᱤᱥᱤ ᱠᱮᱢᱮᱨᱟ ᱴᱤᱵᱷᱤ ᱢᱮᱱᱟᱜ ᱟᱠᱟᱫ ᱜᱮᱭᱟ, ᱚᱸᱰᱮ ᱡᱟᱸᱪ ᱠᱟᱛᱮ ᱥᱟᱹᱨᱤ ᱪᱮ ᱠᱷᱟᱹᱞᱤ ᱢᱮᱱᱛᱮ ᱟᱢ ᱯᱨᱩᱯᱷ ᱮᱢ ᱦᱟᱛᱟᱣ ᱫᱟᱲᱮᱭᱟᱜᱼᱟ ᱢᱮᱱᱛᱮ ᱞᱮ ᱚᱞ ᱠᱟᱛᱮ ᱞᱮ ᱮᱢ ᱟᱠᱟᱫᱼᱟ᱾ ᱱᱚᱜᱼᱚᱭ 9 ᱛᱟᱹᱨᱤᱠᱷ ᱠᱷᱚᱱ ᱯᱮ ᱫᱩᱲᱩᱵ ᱟᱠᱟᱱᱟ, ᱛᱮᱦᱮᱧ ᱯᱚᱨᱡᱚᱱᱛᱚ ᱠᱳᱢᱯᱟᱱᱤ ᱵᱟᱞᱟ ᱠᱟᱛᱷᱟ ᱞᱟᱹᱜᱤᱫ ᱮ ᱦᱮᱡ ᱞᱮᱱᱟ? ᱠᱳᱢᱯᱟᱱᱤ ᱫᱚ ᱵᱟᱠᱚ ᱦᱮᱡ ᱟᱠᱟᱱᱟ, ᱠᱷᱟᱹᱞᱤ ᱦᱮᱡ ᱞᱮᱱᱟᱭ ᱛᱚᱥᱤᱞ ᱟᱨ OIC᱾ ᱛᱚ ᱩᱱᱠᱤᱱ ᱠᱤᱱ ᱢᱮᱱᱮᱫᱼᱟ ᱟᱯᱮ 24 ᱛᱟᱹᱨᱤᱠᱷ ᱫᱷᱟᱹᱵᱤᱡ ᱛᱮ ᱟᱯᱮ ᱱᱟᱦᱟᱜ ᱥᱟᱦᱟ ᱦᱟᱛᱟᱲᱚᱜᱼᱟ ᱯᱮ, ᱥᱟᱭᱤᱰ ᱦᱟᱛᱟᱲᱚᱜᱼᱟ ᱯᱮ, ᱢᱟᱱᱮ ᱚᱱᱟ ᱟᱞᱮ ᱟᱯᱮᱭᱟᱜ ᱠᱟᱛᱷᱟ ᱢᱟᱱᱮ ᱤᱱᱟᱹ 24 ᱛᱟᱹᱨᱤᱠᱷ ᱛᱮᱞᱮ ᱞᱟᱹᱭ ᱨᱩᱣᱟᱹᱲ ᱟᱯᱮᱭᱟ ᱢᱮᱱᱛᱮ᱾ ᱛᱚ ᱟᱞᱮ ᱱᱚᱰᱮ ᱠᱷᱚᱱ ᱱᱤᱛᱚᱜ ᱞᱮ ᱥᱟᱦᱟ ᱞᱮᱱᱠᱷᱟᱱ ᱟᱞᱮᱭᱟᱜ ᱢᱟᱱᱮ ᱦᱚᱨ ᱰᱟᱦᱟᱨ ᱡᱚᱛᱚ ᱫᱤᱱ ᱞᱟᱹᱜᱤᱫ ᱧᱩᱛᱟᱹᱛᱚᱜ ᱞᱮᱠᱟᱞᱮ ᱵᱩᱡᱷᱟᱹᱣᱮᱫᱼᱟ, ᱥᱟᱦᱟᱜ ᱜᱮ ᱵᱟᱭ ᱥᱟᱱᱟᱭᱮᱫ ᱞᱮᱭᱟ᱾ ᱛᱚ ᱟᱞᱮ ᱞᱮ ᱢᱮᱛᱟ ᱠᱚ ᱠᱟᱱ ᱜᱮᱭᱟ, ᱩᱱᱤ ᱡᱚᱵ ᱛᱚᱠ ᱢᱟᱱᱮ ᱤᱭᱟᱹ ᱢᱟᱹᱞᱤᱠ ᱵᱟᱭ ᱦᱤᱡᱩᱜᱼᱟ, ᱠᱷᱚᱱᱤ ᱢᱟᱹᱞᱤᱠ, ᱩᱱ ᱫᱷᱟᱹᱵᱤᱡ ᱫᱚ ᱱᱟᱦᱟᱜ ᱱᱚᱝᱠᱟ ᱥᱤᱧ ᱧᱤᱫᱟᱹ ᱢᱟᱱᱮ ᱫᱩᱲᱩᱵ ᱨᱮᱜᱮ ᱞᱮ ᱛᱟᱦᱮᱱᱟ ᱢᱮᱱᱛᱮ ᱟᱞᱮ ᱡᱮᱛᱮ ᱠᱚᱞᱮ ᱟᱥᱟ ᱟᱠᱟᱫᱼᱟ᱾ ᱛᱚ ᱱᱚᱜᱼᱚᱭ ᱠᱩᱞᱤ ᱠᱮᱫ ᱠᱚᱣᱟ ᱵᱚᱱ ᱱᱚᱰᱮ ᱱᱚᱣᱟ ᱥᱩᱨ ᱥᱟᱺᱜᱤᱧ ᱨᱮᱱ ᱦᱚᱲ ᱱᱚᱰᱮ ᱠᱚ ᱦᱮᱡ ᱟᱠᱟᱱᱟ ᱟᱨ ᱱᱚᱣᱟ ᱦᱚᱨ ᱡᱟᱦᱟᱸ ᱯᱮ ᱧᱮᱞᱮᱜᱼᱟ, ᱱᱚᱣᱟ ᱦᱚᱨ ᱫᱚ ᱢᱟᱭᱱᱤᱝ ᱠᱷᱚᱱ ᱛᱟᱭ ᱥᱟᱭᱰᱤᱝ ᱪᱟᱞᱟᱜ ᱠᱟᱱᱟ ᱟᱨ ᱱᱩᱠᱩ ᱠᱚᱞᱮᱠᱴᱚᱨᱟᱜ ᱯᱨᱚᱛᱤᱥᱨᱩᱛᱤ ᱮᱢᱟᱫ ᱠᱚ ᱛᱟᱦᱮᱸᱫ ᱫᱚ ᱦᱟᱱᱟ 28 ᱫᱤᱱ ᱡᱟᱦᱟᱸ ᱵᱞᱚᱠ ᱨᱮᱠᱚ ᱫᱩᱲᱩᱵ ᱞᱮᱱᱟ ᱟᱨ ᱠᱚᱞᱮᱠᱴᱚᱨ ᱯᱨᱚᱛᱤᱥᱨᱩᱛᱤ ᱮᱢ ᱠᱟᱛᱮᱫ ᱟᱠᱚ ᱠᱚ ᱵᱚᱱᱫ ᱞᱮᱜᱼᱟ, ᱥᱛᱷᱚᱜᱤᱛᱚ ᱞᱮᱜᱼᱟ ᱟᱠᱚᱣᱟᱜ ᱫᱷᱟᱨᱚᱱᱟ᱾ ᱟᱨ ᱚᱱᱟ ᱯᱨᱚᱛᱤᱥᱨᱩᱛᱤ ᱮᱢ ᱠᱟᱛᱮᱫ ᱨᱮᱦᱚᱸ ᱟᱭᱟᱜ ᱢᱟᱭᱱᱤᱝ ᱠᱟᱹᱢᱤ ᱪᱟᱹᱞᱩ ᱞᱮᱜᱼᱟ ᱟᱨ ᱯᱨᱚᱛᱤᱥᱨᱩᱛᱤ ᱮᱢ ᱠᱟᱛᱮᱫ ᱨᱮᱦᱚᱸ ᱪᱮᱫ ᱦᱚᱸ ᱞᱟᱵᱷ ᱵᱟᱭ ᱦᱩᱭ ᱞᱮᱱ ᱠᱷᱟᱹᱛᱤᱨ ᱛᱮᱦᱮᱧ ᱵᱟ 9 ᱛᱟᱹᱨᱤᱠᱷ ᱦᱤᱞᱳᱜ ᱠᱷᱚᱱ ᱥᱤᱧ ᱟᱨ ᱧᱤᱫᱟᱹ ᱠᱚᱲᱟ ᱠᱚᱲᱟ ᱠᱩᱲᱤ ᱟᱭᱳ ᱦᱚᱲ ᱠᱚ ᱡᱮᱛᱮ ᱦᱮᱡ ᱠᱟᱛᱮ ᱱᱚᱰᱮ ᱠᱚ ᱫᱩᱲᱩᱵ ᱟᱠᱟᱱᱟ᱾ ᱱᱚᱣᱟ ᱦᱚᱨ ᱫᱚ ᱥᱟᱭᱰᱤᱝ ᱟᱨ ᱟᱭᱟᱜ ᱢᱟᱭᱱᱤᱝ ᱡᱩᱲᱟᱹᱜ ᱠᱟᱱᱟ, ᱛᱚ ᱱᱚᱣᱟ ᱦᱚᱨ ᱮᱥᱮᱫ ᱠᱟᱛᱮ ᱟᱠᱚ ᱠᱚ ᱱᱚᱰᱮ ᱠᱚ ᱫᱩᱲᱩᱵ ᱟᱠᱟᱱᱟ ᱥᱤᱧ ᱧᱤᱫᱟᱹ᱾ ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱᱟ, ᱱᱚᱰᱮ ᱟᱠᱚ ᱫᱟᱠᱟ ᱠᱚ ᱪᱚᱸᱫᱟᱭᱮᱫᱼᱟ, ᱱᱚᱰᱮ ᱠᱚ ᱡᱚᱢᱮᱫᱼᱟ᱾ ᱡᱟᱦᱟᱸ ᱪᱤ ᱠᱳᱢᱯᱟᱱᱤ ᱵᱟᱞᱟ ᱟᱨᱚᱯ ᱮ ᱞᱟᱜᱟᱣᱮᱫᱼᱟ, ᱟᱫᱚ ᱱᱩᱠᱩ ᱚᱥᱛᱨᱚ ᱥᱚᱥᱛᱨᱚ ᱥᱟᱵ ᱠᱟᱛᱮᱫ ᱠᱚ ᱦᱮᱡ ᱟᱠᱟᱱᱟ ᱱᱚᱰᱮ ᱵᱤᱥᱨᱩᱝᱠᱷᱚᱞᱟᱭᱟ ᱠᱚ, ᱟᱜᱼᱥᱟᱨ ᱠᱟᱹᱯᱤ ᱥᱟᱵ ᱠᱟᱛᱮ ᱠᱚ ᱦᱮᱡ ᱟᱠᱟᱱᱟ ᱢᱮᱱᱛᱮ ᱢᱮᱱᱮᱫᱼᱟ᱾ ᱢᱮᱱᱠᱷᱟᱱ ᱚᱱᱟ ᱠᱚᱫᱚ ᱡᱮᱛᱮ ᱮᱲᱮ ᱠᱟᱛᱷᱟ ᱠᱟᱱᱟ᱾ ᱱᱚᱜᱼᱚᱭ ᱱᱚᱰᱮ ᱟᱵᱚ ᱵᱚᱱ ᱧᱮᱞ ᱠᱮᱫ ᱠᱚᱜᱮᱭᱟ, ᱥᱟᱱᱛᱤᱯᱩᱨᱱᱚ ᱵᱷᱟᱵᱽ ᱨᱮ ᱟᱠᱚ 9 ᱛᱟᱹᱨᱤᱠᱷ ᱦᱤᱞᱳᱜ ᱠᱷᱚᱱ ᱠᱚ ᱫᱩᱲᱩᱵ ᱟᱠᱟᱱᱟ ᱟᱨ ᱱᱚᱰᱮ ᱜᱮ ᱫᱟᱠᱟ ᱩᱛᱩ ᱪᱚᱸᱫᱟ ᱠᱟᱛᱮᱫ ᱢᱮᱱᱟᱜ ᱟᱠᱟᱫ ᱠᱚᱣᱟ᱾ ᱟᱠᱚᱣᱟᱜ ᱥᱤᱫᱷᱟᱹ ᱠᱟᱛᱷᱟ ᱠᱚ ᱢᱮᱱᱮᱫᱼᱟ, ᱡᱩᱫᱤ ᱟᱞᱮ ᱠᱟᱹᱢᱤ ᱵᱟᱢ ᱮᱢᱟ ᱞᱮᱭᱟ, ᱮᱱᱠᱷᱟᱱ ᱢᱟᱭᱱᱤᱝ ᱟᱞᱚᱢ ᱪᱟᱹᱞᱩᱭᱟ ᱢᱮᱱᱛᱮ ᱥᱤᱫᱷᱟᱹ ᱠᱟᱛᱷᱟ ᱠᱚ ᱢᱮᱱᱮᱫᱼᱟ᱾ ᱵᱟᱫᱟᱢ ᱯᱟᱦᱟᱲ ᱠᱷᱚᱱ ᱠᱮᱢᱨᱟᱢᱮᱱ ᱥᱩᱱᱤᱞ ᱥᱟᱞᱟᱜ ᱤᱧ ᱨᱚᱢᱮᱥ, ᱦᱚ ᱥᱟᱱᱛᱟᱲᱤ ᱱᱤᱭᱩᱡᱽ᱾